ᱜᱚᱢᱠᱮ ᱠᱚ, ᱟᱵᱚᱨᱮᱱ ᱥᱟᱱᱛᱟᱞ ᱵᱚᱭᱦᱟ ᱟᱨ ᱟᱵᱚᱨᱮᱱ ᱟᱹᱫᱤᱵᱟᱹᱥᱤ ᱛᱷᱚᱠ ᱨᱮᱱ ᱠᱤᱪᱷᱩ ᱦᱚᱲ 15 ᱟᱜᱚᱥᱴ ᱨᱮᱠᱚ ᱢᱮᱱᱟ, ᱵᱷᱟᱨᱚᱛ ᱫᱤᱥᱚᱢ ᱥᱟᱹᱫᱷᱤᱱ ᱟᱠᱟᱱᱟ, ᱟᱵᱚᱣᱟᱜ ᱫᱚ ᱵᱟᱝ᱾ ᱥᱟᱹᱨᱤᱭᱟᱜ ᱜᱮ, ᱟᱵᱚᱣᱟᱜ ᱥᱟᱱᱛᱟᱞᱤ ᱛᱮᱫᱚ ᱵᱷᱟᱨᱚᱛ ᱫᱤᱥᱚᱢ ᱫᱚ, ᱤᱱᱰᱤᱭᱟ ᱫᱚᱵᱚᱱ ᱢᱮᱛᱟᱜᱼᱟ ᱥᱤᱧᱚᱛ ᱫᱤᱥᱚᱢ᱾ ᱥᱤᱧᱚᱛ ᱫᱤᱥᱚᱢ ᱵᱚᱱ ᱢᱮᱛᱟᱜᱼᱟ᱾ ᱟᱨ ᱥᱤᱧᱚᱛ ᱫᱤᱥᱚᱢ ᱫᱚ ᱵᱷᱟᱨᱚᱛ ᱫᱤᱥᱚᱢ ᱠᱷᱚᱱ ᱞᱟᱦᱟ ᱨᱮᱜᱮ ᱥᱟᱹᱫᱷᱤᱱ ᱟᱠᱟᱱᱟ᱾ ᱥᱤᱧᱚᱛ ᱫᱤᱥᱚᱢ ᱫᱚ, ᱢᱟᱱᱮ ᱟᱵᱚᱣᱟᱜ ᱫᱤᱥᱚᱢ ᱫᱚ ᱱᱤᱭᱟᱹ 15 ᱟᱜᱚᱥᱴ 1947 ᱥᱟᱞ ᱠᱷᱚᱱ ᱞᱟᱦᱟ ᱨᱮᱜᱮ ᱥᱟᱹᱫᱷᱤᱱ ᱟᱠᱟᱱᱟ᱾ ᱟᱫᱚ ᱟᱵᱚᱣᱟᱜ ᱛᱤᱨᱮ ᱵᱟᱝ ᱛᱟᱦᱮᱸ ᱠᱟᱱᱟ ᱵᱷᱳᱴᱟᱨ ᱠᱟᱨᱰ ᱟᱨ ᱵᱟᱝ ᱛᱟᱦᱮᱸ ᱠᱟᱱᱟ ᱟᱫᱷᱟᱨ ᱠᱟᱨᱰ ᱞᱮᱠᱟᱱᱟᱜ ᱫᱤᱥᱚᱢ ᱪᱟᱪᱞᱟᱣ ᱞᱮᱠᱟᱱᱟᱜ ᱱᱚᱝᱠᱟ ᱛᱮᱭᱟᱨ ᱟᱠᱟᱱ ᱥᱤᱢᱟᱹ, ᱪᱮᱫ ᱞᱮᱠᱟ ᱵᱚᱰᱟᱨ ᱵᱚᱱ ᱢᱮᱛᱟᱜ ᱠᱟᱱᱟ ᱱᱤᱛᱚᱜ᱾ ᱛᱚ ᱚᱱᱟ ᱵᱚᱰᱟᱨ ᱠᱚ ᱛᱚᱞ ᱠᱮᱫᱟ᱾ ᱵᱚᱰᱟᱨ ᱪᱮᱫ ᱞᱮᱠᱟ? ᱱᱤᱭᱟᱹ ᱵᱳᱨᱰ ᱨᱮᱭᱟᱜ ᱵᱚᱰᱟᱨ ᱫᱚ ᱦᱚᱸᱜᱼᱚ ᱱᱤᱭᱟᱹ ᱢᱟᱨᱟᱝ ᱠᱟᱱᱟ, ᱱᱚᱜᱼᱚᱭ ᱢᱤᱫ ᱦᱟᱛ, ᱱᱚᱝᱠᱟᱛᱮ ᱢᱤᱫ ᱦᱟᱛ, ᱱᱚᱝᱠᱟᱛᱮ ᱥᱳᱣᱟ ᱦᱟᱛ᱾ ᱛᱚ ᱱᱚᱝᱠᱟ ᱱᱚᱣᱟ ᱵᱳᱨᱰ ᱨᱮᱭᱟᱜ ᱥᱤᱢᱟᱹᱱᱟ ᱱᱚᱝᱠᱟ ᱵᱚ ᱛᱚᱞ ᱠᱮᱫᱟ, ᱛᱚ ᱱᱤᱱ ᱢᱟᱨᱟᱝ ᱵᱳᱨᱰ ᱠᱟᱱᱟ᱾ ᱛᱚ ᱚᱱᱠᱟ ᱜᱮ ᱟᱵᱚ ᱵᱷᱟᱨᱚᱛ ᱫᱤᱥᱚᱢ ᱨᱮᱭᱟᱜ ᱦᱚᱸ ᱥᱤᱢᱟᱹᱱᱟ ᱠᱚ ᱛᱚᱞ ᱠᱮᱫᱟ᱾ ᱚᱱᱟ ᱨᱮᱭᱟᱜ ᱟᱭᱤᱱ ᱠᱟᱹᱱᱩᱱ ᱜᱮ 15 ᱟᱜᱚᱥᱴ ᱠᱚ ᱵᱮᱱᱟᱣ ᱦᱩᱭᱮᱱᱟ ᱟᱨ 15 ᱟᱜᱚᱥᱴ ᱟᱵᱚ ᱟᱡᱟᱫᱤ ᱫᱤᱱ ᱢᱮᱱᱛᱮ ᱵᱚᱱ ᱢᱟᱱᱟᱣ ᱠᱮᱫᱟ᱾ ᱡᱮ ᱫᱤᱥᱚᱢ ᱟᱵᱚᱣᱟᱜ ᱥᱟᱹᱫᱷᱤᱱ ᱟᱠᱟᱱᱟ, ᱡᱮ ᱱᱚᱣᱟ ᱫᱤᱥᱚᱢ ᱨᱮᱱ ᱟᱯᱮ ᱦᱚᱲ, ᱟᱢ ᱦᱚᱸ ᱤᱧ ᱦᱚᱸ ᱵᱷᱳᱴ ᱵᱚᱱ ᱮᱢ ᱮᱫᱟ᱾ ᱱᱚᱜᱼᱚᱭ ᱟᱵᱚ ᱵᱷᱳᱴ ᱵᱚᱱ ᱮᱢ ᱮᱫᱟ, ᱟᱵᱚ ᱥᱚᱨᱠᱟᱨ ᱵᱚᱱ ᱪᱩᱱᱟᱹᱣᱮᱫ ᱠᱚᱣᱟ, ᱟᱵᱚ ᱜᱚᱱᱚᱛᱚᱱᱛᱨᱚ ᱫᱤᱥᱚᱢ ᱵᱚᱱ ᱵᱮᱱᱟᱣ ᱠᱮᱫᱟ, ᱟᱵᱚᱣᱟᱜ ᱥᱚᱝᱵᱤᱫᱷᱟᱱ ᱵᱚᱱ ᱛᱮᱭᱟᱨ ᱠᱮᱫᱟ, ᱟᱵᱚᱣᱟᱜ ᱯᱩᱞᱤᱥ ᱢᱟᱱᱮ ᱛᱷᱟᱱᱟ ᱵᱚᱱ ᱵᱮᱱᱟᱣ ᱠᱮᱫᱟ, ᱟᱵᱚᱣᱟᱜ ᱫᱤᱥᱚᱢ ᱡᱟᱛᱮ ᱴᱷᱤᱠ ᱴᱷᱟᱠ ᱪᱟᱞᱟᱜ ᱢᱟ ᱯᱚᱧᱪᱟᱭᱮᱛ ᱵᱚ ᱵᱮᱱᱟᱣ ᱠᱮᱫᱟ, BDO office ᱵᱚ ᱵᱮᱱᱟᱣ ᱠᱮᱫᱟ, DM office ᱵᱚ ᱛᱮᱭᱟᱨ ᱠᱮᱫᱟ, ᱢᱩᱠᱷᱭᱟᱞᱚᱭ ᱢᱟᱱᱮ ᱢᱩᱠᱷᱭᱚᱢᱚᱱᱛᱨᱤᱭᱟᱜ, ᱦᱮᱸ, CMHO ᱵᱚᱱ ᱵᱮᱱᱟᱣ ᱠᱮᱫᱟ ᱵᱚᱱ, ᱱᱚᱝᱠᱟ ᱵᱚᱱ ᱵᱮᱱᱟᱣ ᱠᱮᱫᱟ, ᱦᱟᱱᱛᱮ PMO ᱵᱚᱱ ᱵᱮᱱᱟᱣ ᱠᱮᱫᱟ ᱵᱚᱱ, ᱚᱯᱷᱤᱥ ᱵᱚᱱ ᱵᱮᱱᱟᱣ ᱠᱮᱫᱟ, ᱵᱤᱫᱷᱟᱱ ᱥᱚᱵᱷᱟ ᱵᱚᱱ ᱵᱮᱱᱟᱣ ᱠᱮᱫᱟ, ᱵᱤᱫᱷᱟᱱ ᱯᱚᱨᱤᱥᱚᱫ ᱵᱚᱱ ᱵᱮᱱᱟᱣ ᱠᱮᱫᱟ, ᱯᱟᱨᱞᱟᱢᱮᱱᱴ ᱵᱚᱱ ᱛᱮᱭᱟᱨ ᱠᱮᱫᱟ, ᱨᱟᱡᱽᱡᱚ ᱥᱚᱵᱷᱟ ᱵᱚᱱ ᱛᱮᱭᱟᱨ ᱠᱮᱫᱟ, ᱞᱳᱠ ᱥᱚᱵᱷᱟ ᱵᱚᱱ ᱛᱮᱭᱟᱨ ᱠᱮᱫᱟ, ᱱᱚᱝᱠᱟ ᱵᱚᱱ ᱛᱮᱭᱟᱨ ᱠᱮᱫᱟ᱾ ᱟᱨ ᱠᱳᱨᱴ ᱠᱚᱵᱚᱱ ᱵᱮᱱᱟᱣ ᱠᱮᱫᱟ, ᱠᱟᱹᱴᱤᱡ ᱠᱳᱨᱴ ᱠᱷᱚᱱ ᱮᱦᱚᱵ ᱠᱟᱛᱮ ᱦᱟᱭ ᱠᱳᱨᱴ, ᱥᱩᱯᱨᱤᱢ ᱠᱳᱨᱴ ᱵᱚᱱ ᱵᱮᱱᱟᱣ ᱠᱮᱫᱟ, ᱡᱮ ᱟᱵᱚᱣᱟᱜ ᱫᱤᱥᱚᱢ ᱨᱮᱜᱮ ᱡᱚᱛᱚ ᱵᱮᱵᱚᱥᱛᱷᱟ ᱢᱮᱱᱟᱜᱼᱟ ᱱᱤᱛᱚᱜ ᱫᱚ᱾ ᱱᱤᱛᱚᱜ ᱫᱚ ᱡᱟᱦᱟᱸᱭ ᱜᱮ ᱛᱮᱦᱮᱧ ᱟᱢ ᱠᱚ, ᱢᱟᱱᱮ ᱠᱚ ᱡᱟᱦᱟᱸ ᱞᱮᱠᱟ ᱞᱮᱢ ᱠᱷᱟᱱ ᱯᱩᱞᱤᱥ ᱠᱚ ᱦᱤᱡᱩᱜᱼᱟ, ᱚᱱᱟ ᱠᱚ ᱵᱤᱪᱟᱹᱨᱟ, ᱠᱳᱨᱴ ᱨᱮᱢ ᱪᱟᱞᱟᱜᱼᱟ, ᱠᱳᱨᱴ ᱨᱮ ᱵᱤᱪᱟᱹᱨ ᱦᱩᱭᱩᱜᱼᱟ, ᱡᱚᱛᱷᱟᱛ ᱵᱤᱪᱟᱹᱨ ᱚᱠᱟᱴᱟᱜ ᱦᱩᱭᱩᱜᱼᱟ ᱚᱱᱟᱴᱟᱜ ᱜᱮ, ᱚᱱᱟ ᱵᱤᱪᱟᱹᱨ ᱠᱟᱛᱮ ᱟᱢ ᱚᱱᱟ ᱨᱟᱭ ᱦᱩᱭᱩᱜᱼᱟ, ᱚᱠᱚᱭ ᱵᱟᱹᱲᱤᱡ ᱠᱟᱱᱟ ᱩᱱᱤ ᱯᱟᱱᱤᱥᱢᱮᱱᱴ ᱮ ᱧᱟᱢᱟ᱾ ᱛᱚ ᱱᱚᱣᱟ ᱠᱟᱱᱟ, ᱱᱚᱜᱼᱚᱭ ᱱᱚᱣᱟ ᱜᱮ ᱦᱩᱭᱱᱟ ᱵᱷᱟᱨᱚᱛ ᱫᱤᱥᱚᱢ ᱨᱮᱱ ᱦᱚᱲ ᱠᱚ ᱵᱷᱟᱨᱚᱛ ᱫᱤᱥᱚᱢ ᱨᱮ ᱠᱚ ᱪᱟᱞᱟᱣ ᱮᱫᱟ᱾ ᱪᱮᱫ ᱞᱮᱠᱟ ᱯᱨᱚᱛᱷᱚᱢ ᱯᱨᱚᱫᱷᱟᱱ ᱢᱚᱱᱛᱨᱤ ᱦᱩᱭᱱᱟ ᱵᱷᱟᱨᱚᱛ ᱨᱮᱱ ᱜᱮ ᱡᱚᱣᱟᱦᱚᱨᱞᱟᱞ ᱱᱮᱦᱨᱩ, ᱱᱤᱛᱚᱜ ᱦᱩᱭᱱᱟ ᱟᱵᱚᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱵᱷᱟᱨᱚᱛ ᱨᱮᱱ ᱠᱟᱱ ᱜᱮᱭᱟ, ᱵᱤᱫᱮᱥ ᱨᱮᱱ ᱠᱚ ᱦᱩᱭᱩᱜ ᱠᱟᱱᱟ? ᱵᱟᱠᱚ ᱦᱩᱭᱩᱜ ᱠᱟᱱᱟ᱾ ᱟᱨ ᱤᱱᱰᱤᱭᱟ ᱨᱮᱱ ᱦᱚᱸ ᱥᱮᱱ ᱠᱟᱛᱮ ᱵᱟᱝᱞᱟ ᱫᱤᱥᱚᱢ ᱨᱮ ᱯᱨᱚᱫᱷᱟᱱ ᱢᱚᱱᱛᱨᱤ ᱵᱟᱭ ᱵᱮᱱᱟᱣ ᱫᱟᱲᱮᱭᱟᱜᱼᱟ, ᱵᱟᱝᱞᱟ ᱫᱤᱥᱚᱢ ᱨᱮᱦᱚᱸ ᱦᱮᱡ ᱠᱟᱛᱮ ᱵᱷᱟᱨᱚᱛ ᱨᱮ ᱯᱨᱚᱫᱷᱟᱱ ᱢᱚᱱᱛᱨᱤ ᱵᱟᱭ ᱵᱮᱱᱟᱣ ᱫᱟᱲᱮᱭᱟᱜᱼᱟ᱾ ᱠᱟᱨᱚᱱ ᱱᱤᱭᱟᱹ ᱫᱤᱥᱚᱢ ᱨᱮᱱ ᱯᱨᱚᱫᱷᱟᱱ ᱢᱚᱱᱛᱨᱤ ᱵᱮᱱᱟᱣ ᱞᱟᱹᱜᱤᱫ ᱱᱤᱭᱟᱹ ᱫᱤᱥᱚᱢ ᱨᱮᱱ ᱦᱚᱲ ᱜᱮ ᱱᱟᱜᱚᱨᱤᱠ ᱜᱮ ᱞᱟᱜᱟᱜᱼᱟ, ᱵᱷᱳᱴᱟᱨ ᱠᱟᱨᱰ ᱣᱟᱞᱟ ᱥᱮ ᱟᱫᱷᱟᱨ ᱠᱟᱨᱰ ᱣᱟᱞᱟ ᱜᱮ ᱞᱟᱜᱟᱜᱼᱟ᱾ ᱛᱚ ᱱᱚᱣᱟ ᱠᱟᱱ ᱜᱮᱭᱟ ᱥᱟᱹᱫᱷᱤᱱ ᱫᱚ᱾ ᱤᱱᱟᱹ ᱯᱚᱨᱮ ᱟᱵᱚᱨᱮᱱ ᱥᱚᱨᱠᱟᱨ ᱟᱵᱚ ᱪᱮᱫ ᱚᱫᱷᱤᱠᱟᱨ ᱵᱟᱝ ᱠᱚ ᱮᱢᱟᱵᱚᱱ ᱠᱟᱱᱟ, ᱟᱵᱚᱨᱮᱱ ᱥᱚᱨᱠᱟᱨ, ᱢᱚᱡᱽ ᱛᱮ ᱵᱩᱡᱷᱟᱹᱣ ᱯᱮ, ᱟᱵᱚᱨᱮᱱ ᱥᱚᱨᱠᱟᱨ ᱟᱵᱚ ᱪᱮᱫ ᱚᱫᱷᱤᱠᱟᱨ ᱵᱟᱠᱚ ᱮᱢᱟᱵᱚᱱ ᱠᱟᱱᱟ, ᱚᱱᱟ ᱫᱚ ᱟᱯᱚᱥ ᱨᱮᱭᱟᱜ ᱢᱮᱴᱟᱨ ᱠᱟᱱᱟ᱾ ᱚᱱᱟ ᱫᱚ ᱟᱯᱚᱥ ᱨᱮᱭᱟᱜ, ᱢᱟᱱᱮ, ᱜᱷᱟᱨᱮᱞᱩ ᱢᱮᱴᱟᱨ ᱠᱟᱱᱟ ᱵᱚᱱ ᱢᱮᱱ ᱫᱟᱲᱮᱭᱟᱜᱼᱟ᱾ ᱪᱮᱫ ᱞᱮᱠᱟ? ᱫᱷᱚᱨᱟ ᱠᱟᱜ ᱢᱮ, ᱢᱤᱫᱴᱮᱱ ᱚᱲᱟᱜ ᱨᱮᱱ, ᱢᱤᱫᱴᱮᱱ ᱯᱚᱨᱤᱵᱟᱨ ᱨᱮ ᱛᱤᱱᱟᱹᱜ ᱜᱟᱱ ᱦᱚᱲ, ᱛᱤᱱᱟᱹᱜ, 10 ᱡᱚᱱᱟ ᱠᱚ ᱛᱟᱦᱮᱱ ᱠᱟᱱᱟ᱾ ᱦᱮᱸ, 10 ᱡᱚᱱ ᱢᱮᱱᱟᱜ ᱠᱟᱜ ᱠᱚᱣᱟ᱾ 10 ᱡᱚᱱ ᱵᱷᱤᱛᱨᱤ ᱨᱮ ᱢᱤᱫᱴᱮᱱ ᱫᱚ ᱞᱤᱰᱟᱨ ᱠᱟᱱᱟᱭ, ᱛᱟᱦᱞᱮ ᱠᱚ ᱛᱟᱦᱮᱱᱟ ᱱᱚᱭ ᱡᱚᱱ᱾ ᱱᱩᱭ ᱢᱤᱫᱴᱮᱱ ᱞᱤᱰᱟᱨ, ᱱᱩᱭᱟᱜ ᱛᱤ ᱨᱮᱜᱮ ᱴᱟᱠᱟ ᱯᱚᱭᱥᱟ, ᱫᱷᱚᱱ ᱫᱩᱨᱤᱵᱽ, ᱦᱩᱲᱩ ᱪᱟᱣᱞᱮ, ᱦᱟᱹᱠᱩ ᱠᱟᱴᱠᱚᱢ, ᱡᱟ ᱞᱟᱜᱟᱜ, ᱠᱤᱪᱨᱤᱡ ᱠᱷᱟᱹᱰᱩᱣᱟᱹᱜ ᱠᱤᱨᱤᱧ, ᱡᱚᱛᱚ ᱠᱤᱪᱷᱩ ᱚᱠᱚᱭ ᱴᱷᱮᱡ ᱠᱷᱚᱱ? ᱱᱩᱭ ᱴᱷᱮᱡ ᱠᱷᱚᱱ᱾ ᱱᱩᱠᱩ ᱛᱤᱱᱟᱹᱜ ᱦᱚᱲᱮ ᱮᱢᱟ ᱠᱚᱣᱟ? ᱱᱩᱠᱩ ᱱᱚᱭ ᱡᱚᱱᱮ ᱮᱢᱟ ᱠᱚᱣᱟ, ᱟᱨ ᱟᱡ ᱦᱚᱸᱭ ᱫᱚᱦᱚ ᱡᱚᱝᱚᱜᱼᱟ᱾ ᱛᱚ ᱱᱩᱠᱩ ᱱᱚᱭ ᱡᱚᱱ ᱵᱷᱤᱛᱨᱤ ᱨᱮ ᱚᱠᱚᱭ ᱫᱚ ᱦᱚᱭᱛᱳ ᱠᱚᱢᱟᱣ ᱮ ᱮᱢᱟᱭᱟ, ᱚᱠᱚᱭ ᱫᱚ ᱦᱚᱭᱛᱳ ᱰᱷᱮᱨ ᱧᱚᱜ ᱮ ᱮᱢᱟᱭᱟ, ᱚᱠᱚᱭ ᱫᱚ ᱦᱚᱭᱛᱳ ᱠᱤᱪᱨᱤᱡ ᱵᱟᱭ ᱮᱢᱟᱭᱟ, ᱱᱚᱝᱠᱟ ᱢᱤᱫᱴᱮᱱ ᱦᱩᱭᱩᱜᱚᱜᱼᱟ᱾ ᱚᱠᱚᱭ ᱫᱚ ᱥᱩᱡᱳᱜᱽ ᱰᱷᱮᱨ ᱧᱚᱜ ᱮ ᱮᱢᱟᱭᱟ, ᱚᱠᱚᱭ ᱫᱚ ᱥᱩᱡᱳᱜᱽ ᱠᱚᱢᱟᱣ ᱧᱚᱜ ᱮ ᱮᱢᱟᱭᱟ᱾ ᱦᱮᱸ, ᱪᱮᱫ ᱞᱮᱠᱟ ᱪᱷᱩᱴᱠᱤ ᱮᱸᱜᱟᱛ ᱠᱚ ᱛᱟᱦᱮᱱ ᱚᱠᱟ ᱠᱚ ᱚᱲᱟᱜ ᱨᱮ, ᱪᱷᱩᱴᱠᱤ ᱮᱸᱜᱟᱛ ᱠᱚᱨᱮ ᱱᱚᱝᱠᱟ ᱰᱷᱮᱨ ᱧᱮᱞ ᱟᱠᱟᱱᱟ ᱡᱮ ᱵᱟᱹᱴᱠᱤ ᱨᱮᱱ ᱜᱤᱫᱽᱨᱟᱹ ᱡᱟᱦᱟᱸᱭ ᱦᱮᱡ ᱧᱟᱢ ᱠᱚᱣᱟᱭ ᱜᱤᱫᱽᱨᱟᱹ, ᱩᱱᱠᱩ ᱠᱚ ᱩᱱᱟᱹᱜ ᱢᱚᱸᱡᱽ ᱛᱮ ᱵᱟᱠᱚ ᱧᱮᱞ ᱠᱚᱣᱟ ᱥᱮ ᱵᱟᱠᱚ ᱡᱚᱛᱚᱱ ᱠᱚᱣᱟ᱾ ᱚᱱᱠᱟ ᱜᱮᱵᱚᱱ ᱵᱩᱡᱷᱟᱹᱣ ᱫᱟᱲᱮᱭᱟᱜᱼᱟ ᱱᱤᱭᱟᱹ ᱵᱷᱟᱨᱚᱛ ᱫᱤᱥᱚᱢ ᱨᱮᱦᱚᱸ, ᱡᱮ ᱟᱵᱚ ᱡᱟᱦᱟᱸ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱚᱫᱷᱤᱠᱟᱨ ᱨᱮᱭᱟᱜ ᱠᱟᱛᱷᱟ ᱵᱚᱱ ᱨᱚᱲᱮᱫ ᱠᱟᱱᱟ, ᱡᱮ ᱚᱫᱷᱤᱠᱟᱨ ᱵᱟᱝᱵᱚᱱ ᱧᱟᱢᱮᱫ ᱠᱟᱱᱟ ᱥᱮ ᱟᱵᱚ ᱡᱩᱢᱤ ᱡᱟᱭᱜᱟ ᱠᱷᱚᱱ ᱠᱚ ᱞᱟᱜᱟ ᱦᱚᱪᱚᱭᱮᱫ ᱵᱚᱱᱟ, ᱚᱱᱟ ᱫᱚ ᱠᱟᱹᱦᱤ ᱵᱟᱝ ᱠᱟᱹᱦᱤ ᱟᱵᱚ ᱵᱚᱱ ᱧᱮᱞ ᱞᱮᱠᱷᱟᱱ ᱟᱵᱚ ᱠᱚᱣᱟᱜ ᱠᱚᱢᱡᱩᱨᱤ ᱢᱮᱱᱟᱜᱼᱟ, ᱟᱵᱚ ᱠᱚᱣᱟᱜ ᱥᱤᱥᱴᱮᱢ ᱨᱮ, ᱢᱟᱱᱮ ᱥᱚᱨᱠᱟᱨᱟᱜ ᱪᱟᱞᱟᱣ ᱵᱮᱱᱟᱣ ᱨᱮᱭᱟᱜ ᱵᱷᱳᱴ ᱢᱟᱵᱚᱱ ᱮᱢᱮᱫ ᱠᱟᱱ ᱜᱮ, ᱥᱚᱨᱠᱟᱨ ᱵᱮᱱᱟᱣ ᱨᱮᱭᱟᱜ ᱥᱤᱥᱴᱮᱢ ᱨᱮ ᱟᱵᱚ ᱢᱮᱱᱟᱜ ᱵᱚᱱᱟ, ᱢᱮᱱᱠᱷᱟᱱ ᱫᱤᱥᱚᱢ ᱪᱟᱞᱟᱣ ᱵᱮᱱᱟᱣ ᱨᱮᱭᱟᱜ ᱥᱤᱥᱴᱮᱢ ᱨᱮ ᱟᱵᱚ ᱵᱟᱹᱱᱩᱜ ᱵᱚᱱᱟ᱾ ᱪᱮᱫ ᱞᱮᱠᱟ ᱟᱵᱚ ᱵᱟᱹᱱᱩᱜ ᱵᱚᱱᱟ? ᱟᱵᱚᱣᱟᱜ ᱦᱤᱛ ᱨᱮ ᱨᱚᱲ ᱞᱮᱠᱟᱱ ᱥᱮ ᱟᱵᱚ ᱠᱚ ᱞᱟᱹᱜᱤᱫ ᱨᱚᱲ ᱞᱮᱠᱟᱱ ᱮᱢᱮᱞᱮ ᱵᱟᱹᱱᱩᱜ ᱠᱟᱜ ᱠᱚᱣᱟ, ᱟᱵᱚ ᱞᱟᱹᱜᱤᱫ ᱨᱚᱲ ᱞᱮᱠᱟᱱ ᱦᱩᱭ ᱫᱟᱲᱮᱭᱟᱜᱼᱟ ᱣᱟᱨᱰ ᱢᱮᱢᱵᱟᱨ ᱦᱚᱸ ᱵᱟᱹᱱᱩᱭᱟ, ᱟᱵᱚ ᱞᱟᱹᱜᱤᱫ ᱨᱚᱲ ᱞᱟᱹᱜᱤᱫ ᱦᱚᱭᱛᱳ ᱯᱨᱚᱫᱷᱟᱱ ᱦᱚᱸ ᱵᱟᱹᱱᱩᱭ ᱟᱠᱟᱫᱮᱭᱟ, ᱟᱵᱚ ᱞᱟᱹᱜᱤᱫ ᱨᱚᱲ ᱞᱟᱹᱜᱤᱫ ᱦᱚᱭᱛᱳ ᱡᱮᱞᱟ ᱯᱚᱨᱤᱥᱚᱫ ᱦᱚᱸ ᱵᱟᱹᱱᱩᱭ ᱟᱠᱟᱫᱮᱭᱟ, ᱟᱵᱚᱣᱟᱜ ᱥᱟᱱᱛᱟᱲ ᱟᱹᱫᱤᱵᱟᱹᱥᱤ ᱵᱟᱧᱪᱟᱣ ᱦᱚᱠ ᱚᱫᱷᱤᱠᱟᱨ ᱞᱟᱹᱜᱤᱫ ᱨᱚᱲ ᱞᱟᱹᱜᱤᱫ ᱦᱚᱭᱛᱳ ᱮᱢᱮᱞᱮ ᱦᱚᱸ ᱵᱟᱹᱱᱩᱭ ᱟᱠᱟᱫᱮᱭᱟ, ᱮᱢᱯᱤ ᱦᱚᱸ ᱵᱟᱹᱱᱩᱭ ᱟᱠᱟᱫᱮᱭᱟ᱾ ᱵᱩᱡᱷᱟᱹᱣ ᱠᱮᱫᱟ ᱯᱮ? ᱛᱚ ᱱᱚᱜᱼᱚ ᱱᱚᱣᱟ ᱠᱚᱫᱚ ᱦᱩᱭᱱᱟ ᱡᱮ ᱟᱵᱚᱣᱟᱜ ᱠᱚᱢᱡᱩᱨᱤ᱾ ᱠᱟᱨᱚᱱ ᱟᱵᱚ ᱵᱷᱳᱴ ᱡᱚᱠᱷᱚᱱ ᱵᱚᱱ ᱮᱢ ᱮᱫᱟ, ᱩᱱ ᱥᱚᱢᱚᱭ ᱯᱟᱹᱣᱨᱟᱹ ᱧᱩ ᱠᱟᱛᱮ ᱵᱚᱱ ᱮᱢ ᱮᱫᱟ ᱟᱨ ᱚᱱᱟ ᱠᱚ ᱚᱫᱷᱤᱠᱟᱨ ᱨᱮᱭᱟᱜ ᱠᱟᱛᱷᱟ ᱵᱚᱱ ᱦᱤᱲᱤᱧ ᱠᱟᱜ ᱠᱟᱱᱟ᱾ ᱢᱟᱱᱮ ᱡᱟᱹᱯᱤᱫ ᱩᱨᱤᱡ ᱠᱟᱛᱮ ᱵᱷᱳᱴ ᱵᱚᱱ ᱮᱢ ᱮᱫᱟ, ᱱᱮ ᱵᱷᱳᱴ ᱤᱧ ᱮᱢᱟᱜ ᱢᱮᱭᱟ, ᱟᱢ ᱪᱤᱠᱟᱭ ᱫᱟᱢ ᱚᱱᱠᱟᱭ ᱢᱮ᱾ ᱟᱫᱚ ᱚᱱᱮ ᱡᱤᱛᱟᱹᱣ ᱵᱟᱲᱟ ᱠᱟᱛᱮ ᱪᱮᱫ ᱮᱠᱟᱭᱮᱫ ᱢᱮᱭᱟᱭ ᱚᱱᱠᱟᱭᱮᱫ ᱢᱮᱭᱟᱭ᱾ ᱛᱚ ᱱᱚᱜᱼᱚ ᱱᱚᱣᱟ ᱠᱟᱛᱷᱟ ᱵᱩᱡᱷᱟᱹᱣ ᱦᱩᱭᱩᱜᱼᱟ᱾ ᱛᱚ ᱟᱨ ᱵᱟᱝᱠᱷᱟᱱ ᱟᱵᱚᱣᱟᱜ ᱫᱤᱥᱚᱢ ᱥᱟᱹᱫᱷᱤᱱ ᱨᱮ, ᱟᱡᱟᱜ ᱫᱤᱥᱚᱢ ᱥᱟᱹᱫᱷᱤᱱ ᱟᱠᱟᱱ ᱫᱤᱥᱚᱢ ᱨᱮ ᱟᱵᱚ ᱫᱚ ᱢᱮᱱᱟᱜ ᱵᱚᱱᱟ᱾ ᱵᱩᱡᱷᱟᱹᱣ ᱠᱮᱜᱼᱟ ᱵᱚ? ᱛᱚ ᱚᱱᱠᱟ ᱵᱚᱱ ᱵᱩᱡᱷᱟᱹᱣ ᱢᱟ᱾ ᱟᱨ ᱵᱷᱳᱴ ᱟᱵᱚ ᱡᱟᱛᱮ ᱦᱤᱥᱟᱹᱵ ᱠᱤᱛᱟᱹᱵ ᱵᱚᱱ ᱮᱢ ᱞᱮᱠᱷᱟᱱ ᱟᱨ ᱥᱤᱥᱴᱮᱢ ᱨᱮ ᱫᱩᱲᱩᱵ ᱟᱠᱟᱱ ᱦᱚᱲ ᱚᱱᱠᱟ ᱠᱩᱞᱤ ᱠᱚ ᱪᱮᱫ ᱞᱮᱠᱷᱟᱱ ᱡᱮ ᱟᱹᱫᱤᱵᱟᱹᱥᱤ ᱠᱚ ᱞᱟᱹᱜᱤᱫ ᱱᱚᱣᱟ ᱦᱩᱭᱩᱜ ᱫᱚᱨᱠᱟᱨ, ᱟᱹᱫᱤᱵᱟᱹᱥᱤ ᱠᱚ ᱱᱚᱣᱟ ᱡᱩᱢᱤᱫ ᱠᱷᱚᱱ ᱵᱟᱝ ᱚᱪᱚᱜ ᱠᱚ ᱫᱚᱨᱠᱟᱨ, ᱯᱟᱨᱞᱟᱢᱮᱱᱴ ᱨᱮ, ᱵᱤᱫᱷᱟᱱ ᱥᱚᱵᱷᱟ ᱨᱮ, ᱵᱤᱫᱷᱟᱱ ᱯᱚᱨᱤᱥᱚᱫᱽ ᱨᱮ ᱥᱮᱱ ᱠᱟᱛᱮ ᱱᱚᱣᱟ ᱠᱚ ᱟᱸᱫᱳᱲ ᱨᱟᱠᱟᱵ ᱨᱮᱭᱟᱜ ᱞᱟᱹᱠᱛᱤ ᱢᱮᱱᱟᱜᱼᱟ᱾ ᱛᱚ ᱦᱚᱸᱜᱼᱚ ᱱᱚᱣᱟ ᱠᱚᱫᱚ ᱦᱩᱭᱱᱟ ᱥᱚᱨᱠᱟᱨ ᱪᱟᱞᱟᱣ ᱵᱮᱱᱟᱣ ᱨᱮᱭᱟᱜ ᱥᱤᱥᱴᱮᱢ ᱨᱮ᱾ ᱟᱵᱚ ᱫᱚ ᱥᱚᱨᱠᱟᱨ ᱵᱮᱱᱟᱣ ᱨᱮᱭᱟᱜ ᱥᱤᱥᱴᱮᱢ ᱨᱮ ᱢᱮᱱᱟᱜ ᱵᱚᱱᱟ, ᱪᱮᱫᱟᱜ? ᱵᱷᱳᱴᱟᱨ ᱠᱟᱱᱟ ᱵᱚ᱾ ᱟᱨ ᱥᱚᱨᱠᱟᱨ ᱪᱟᱞᱟᱣ ᱵᱮᱱᱟᱣ ᱨᱮᱭᱟᱜ ᱥᱤᱥᱴᱮᱢ ᱫᱚᱠᱚ ᱦᱩᱭᱩᱜᱚᱜ ᱠᱟᱱᱟ ᱚᱠᱚᱭ ᱠᱚ? ᱢᱤᱫᱴᱮᱱ ᱣᱟᱨᱰ ᱢᱮᱢᱵᱟᱨ, ᱢᱤᱫᱴᱮᱱ ᱡᱮ ᱯᱚᱧᱪᱟᱭᱮᱛ ᱥᱚᱢᱤᱛᱤ, BDC, ᱢᱤᱫᱴᱮᱱ ᱡᱮᱞᱟ ᱯᱚᱨᱤᱥᱚᱫ, ᱢᱤᱫᱴᱮᱱ MLA, ᱢᱤᱫᱴᱮᱱ MP, ᱢᱤᱫᱴᱮᱱ ᱨᱟᱡᱽᱡᱚ ᱥᱚᱵᱷᱟ᱾ ᱱᱩᱠᱩ ᱠᱚᱠᱚ ᱦᱩᱭᱩᱜᱚᱜ ᱠᱟᱱᱟ ᱥᱚᱨᱠᱟᱨ ᱪᱟᱞᱟᱣ ᱵᱮᱱᱟᱣ ᱨᱮᱭᱟᱜ ᱥᱤᱥᱴᱮᱢ ᱨᱮ᱾ ᱱᱩᱠᱩ ᱠᱚᱨᱮᱱ ᱢᱟᱱᱮ ᱜᱩᱛᱤ ᱠᱚᱲᱟ ᱠᱟᱱᱟ ᱠᱚ ᱯᱚᱧᱪᱟᱭᱮᱛ ᱨᱮᱱ ᱥᱴᱟᱯ, ᱯᱚᱧᱪᱟᱭᱮᱛ ᱥᱮᱠᱨᱮᱴᱟᱨᱤ, ᱵᱞᱚᱠ ᱨᱮᱱ BDO, BDO ᱨᱮᱱ ᱥᱴᱟᱯ, DM office ᱨᱮ DM, DM ᱨᱮᱱ staff, IAS, IAS officer, IPS officer, ᱱᱩᱠᱩ ᱠᱚᱠᱚ ᱦᱩᱭᱱᱟ ᱪᱤᱞᱤ? ᱱᱩᱠᱩ ᱠᱚᱫᱚ ᱱᱩᱠᱩ ᱠᱚᱨᱮᱱ ᱢᱟᱱᱮ ᱠᱚᱨᱢᱚᱪᱟᱨᱤ, ᱠᱚᱨᱢᱚᱪᱟᱨᱤ ᱢᱟᱱᱮ ᱜᱩᱛᱤ ᱠᱟᱹᱲᱢᱤ ᱦᱚᱲ᱾ ᱛᱚ ᱦᱮᱸ, ᱱᱤᱭᱟᱹᱴᱟᱜ ᱡᱤᱱᱤᱥ ᱵᱩᱡᱷᱟᱹᱣ ᱦᱩᱭᱩᱜᱼᱟ᱾ ᱛᱚ ᱱᱚᱣᱟ ᱜᱩᱛᱤ ᱠᱟᱹᱲᱢᱤ ᱥᱤᱥᱴᱮᱢ ᱨᱮ ᱟᱵᱚ ᱮᱠᱡᱤᱠᱤᱭᱩᱴᱤᱵᱷ ᱞᱮᱵᱮᱞ ᱨᱮᱦᱚᱸ ᱥᱮ ᱮᱰᱢᱤᱱᱤᱥᱴᱨᱮᱴᱤᱵᱷ ᱞᱮᱵᱮᱞ ᱨᱮᱦᱚᱸ, ᱟᱨ ᱥᱮ ᱱᱚᱣᱟ ᱟᱵᱚ ᱢᱟᱱᱮ ᱥᱚᱡᱷᱮ ᱠᱟᱛᱷᱟᱧ ᱵᱩᱡᱷᱟᱹᱣ ᱦᱚᱪᱚ ᱯᱮᱭᱟ ᱡᱮ ᱥᱚᱨᱠᱟᱨ ᱪᱟᱞᱟᱣ ᱵᱮᱱᱟᱣ ᱥᱤᱥᱴᱮᱢ ᱨᱮᱦᱚᱸ ᱵᱟᱹᱱᱩᱜ ᱟᱠᱟᱫ ᱵᱚᱱᱟ᱾ ᱟᱨ ᱦᱚᱸᱜᱼᱚᱭ ᱚᱯᱷᱤᱥ ᱟᱫᱟᱞᱚᱛ ᱨᱮᱭᱟᱜ ᱥᱤᱥᱴᱮᱢ ᱡᱮ ᱢᱮᱱᱟᱜ, ᱩᱱᱠᱩ ᱨᱮᱱ ᱠᱟᱹᱢᱤ ᱠᱚ ᱜᱩᱛᱤ ᱠᱟᱹᱲᱢᱤ ᱨᱮᱦᱚᱸ ᱟᱵᱚ ᱵᱟᱹᱱᱩᱜ ᱵᱚᱱᱟ᱾ ᱟᱫᱚ ᱟᱵᱚ ᱛᱟᱦᱞᱮ ᱪᱮᱫᱟᱜ ᱵᱟᱠᱚ ᱞᱟᱜᱟᱣ ᱵᱚᱱᱟ? ᱟᱯᱮ ᱜᱮ ᱵᱩᱡᱷᱟᱹᱣ ᱯᱮ ᱢᱟ᱾ ᱠᱚᱢᱡᱩᱨᱤ ᱵᱚᱱ ᱛᱮᱭᱟᱨ ᱟᱠᱟᱱᱟ ᱵᱟᱝ? ᱟᱨ ᱱᱚᱣᱟ ᱠᱚᱢᱡᱩᱨᱤ ᱨᱮᱭᱟᱜ ᱠᱟᱨᱚᱱ ᱟᱵᱚ ᱜᱮ, ᱡᱮ ᱟᱵᱚ ᱚᱠᱟ ᱠᱚ ᱟᱯᱱᱟᱨ ᱫᱚᱨᱠᱟᱨ ᱚᱱᱟ ᱵᱟᱝ ᱵᱚᱱ ᱟᱯᱱᱟᱨ ᱮᱫᱟ, ᱚᱠᱟ ᱠᱚ ᱵᱟᱝ ᱟᱯᱱᱟᱨ ᱫᱚᱨᱠᱟᱨ ᱚᱱᱟ ᱵᱚᱱ ᱟᱯᱱᱟᱨ ᱮᱫᱟ᱾ ᱪᱮᱫ ᱞᱮᱠᱟ? ᱯᱟᱹᱣᱨᱟᱹ ᱫᱚ ᱵᱟᱝ ᱟᱯᱱᱟᱨ ᱫᱚᱨᱠᱟᱨ, ᱚᱱᱟ ᱡᱟᱹᱥᱛᱤ ᱠᱟᱭᱛᱮ ᱵᱚᱱ ᱟᱯᱱᱟᱨ ᱮᱫᱟ᱾ ᱟᱛᱳ ᱨᱮᱱ ᱟᱭᱳ ᱦᱚᱲᱮ ᱵᱮᱱᱟᱣ ᱮᱫᱟ ᱯᱟᱹᱣᱨᱟᱹ ᱟᱨ ᱟᱛᱳ ᱨᱮᱱ ᱵᱟᱵᱟ ᱦᱚᱲᱮ ᱧᱩᱭᱮᱫᱟ, ᱟᱭᱳ ᱦᱚᱲ ᱟᱨ ᱩᱱᱤ ᱵᱟᱵᱟ ᱦᱚᱲ ᱢᱤᱞᱟᱹᱣ ᱛᱮ ᱚᱱᱟ ᱟᱛᱳ ᱠᱤᱱ ᱵᱟᱹᱲᱤᱡ ᱮᱫᱟ᱾ ᱠᱟᱹᱴᱤᱡ ᱨᱮᱜᱮ ᱵᱟᱯᱞᱟ, 14 ᱵᱚᱪᱷᱚᱨ ᱵᱚᱭᱮᱥ ᱨᱮᱜᱮ ᱵᱟᱯᱞᱟ, ᱢᱟᱱᱮ ᱠᱩᱲᱤ ᱜᱤᱫᱽᱨᱟᱹ ᱠᱟᱱᱟ, ᱜᱤᱫᱽᱨᱟᱹ ᱜᱮ ᱢᱮᱱᱟᱭᱟ, ᱟᱨᱦᱚᱸ ᱠᱩᱲᱤ ᱜᱤᱫᱽᱨᱟᱹ ᱨᱮᱱ ᱜᱤᱫᱽᱨᱟᱹ ᱜᱮᱭ ᱦᱩᱭ ᱟᱠᱟᱱᱟ᱾ ᱵᱟᱨᱛᱷ ᱥᱟᱨᱴᱤᱯᱷᱤᱠᱮᱴ ᱵᱟᱝ ᱵᱮᱱᱟᱜ ᱠᱟᱱ ᱛᱟᱭᱟ, ᱡᱚᱱᱢᱚ ᱥᱟᱨᱴᱤᱯᱷᱤᱠᱮᱴ ᱵᱟᱝ ᱵᱮᱱᱟᱜ ᱠᱟᱱ ᱛᱟᱭᱟ, ᱟᱹᱰᱤ ᱢᱩᱥᱠᱤᱞ᱾ ᱱᱚᱝᱠᱟ ᱦᱚᱸ ᱟᱹᱰᱤ ᱜᱟᱱ ᱢᱮᱱᱟᱜᱼᱟ᱾ ᱛᱚ ᱦᱚᱸᱜᱼᱚ ᱱᱚᱣᱟ ᱠᱚ ᱫᱚ ᱟᱵᱚ ᱚᱨ ᱛᱟᱭᱱᱚᱢ ᱨᱮᱭᱟᱜ ᱠᱟᱹᱢᱤ ᱠᱟᱹᱢᱤᱭᱟ, ᱡᱮ 14 ᱵᱚᱪᱷᱚᱨ ᱨᱮᱱ ᱜᱤᱫᱽᱨᱟᱹ ᱢᱟᱱᱮ ᱥᱚᱝᱥᱟᱨ ᱪᱟᱞᱟᱣᱟᱭ ᱪᱮᱫ ᱞᱮᱠᱟᱛᱮ, ᱚᱱᱟ ᱯᱚᱨᱤᱵᱟᱨ ᱨᱮᱱ ᱦᱚᱲᱮ ᱢᱮᱱᱴᱮᱱ ᱠᱚᱣᱟᱭ ᱪᱮᱫ ᱞᱮᱠᱟᱛᱮ, ᱜᱤᱫᱽᱨᱟᱹᱭ ᱦᱩᱭ ᱞᱮᱱᱠᱷᱟᱱ ᱜᱤᱫᱽᱨᱟᱹᱭ ᱡᱚᱛᱚᱱᱮᱭᱟ ᱪᱮᱫ ᱞᱮᱠᱟᱛᱮ, ᱚᱱᱟ ᱠᱚ ᱱᱚᱞᱮᱡᱽ ᱵᱟᱹᱱᱩᱜᱼᱟ᱾ ᱢᱤᱫᱴᱮᱱ ᱵᱚᱭᱮᱥ ᱯᱟᱨᱚᱢ ᱠᱟᱛᱮ ᱜᱮ, ᱢᱤᱫᱴᱮᱱ ᱵᱚᱭᱮᱥ ᱨᱮ ᱥᱮᱴᱮᱨ ᱠᱟᱛᱮ ᱜᱮ ᱟᱵᱚ ᱫᱚ ᱚᱱᱟ ᱱᱚᱞᱮᱡᱽ ᱦᱮᱡ ᱟᱵᱚᱱᱟ᱾ ᱚᱱᱟ ᱫᱚ ᱢᱟᱹᱱᱢᱤ ᱠᱟᱱᱟ ᱵᱚᱱ ᱛᱚ, ᱚᱱᱟ ᱠᱷᱟᱹᱛᱤᱨ ᱛᱮ ᱢᱤᱫᱴᱮᱱ ᱥᱤᱥᱴᱮᱢ ᱮᱢ ᱠᱟᱜ ᱵᱚᱱᱟ ᱟᱵᱚ ᱢᱟᱨᱟᱝ ᱵᱩᱨᱩ ᱡᱚᱠᱷᱚᱱᱮ ᱥᱤᱨᱡᱚᱱ ᱵᱚᱱᱟ, ᱢᱟᱹᱱᱢᱤ ᱡᱚᱠᱷᱚᱱᱮ ᱥᱤᱨᱡᱚᱱ ᱵᱚᱱᱟ ᱩᱱ ᱚᱠᱛᱮ ᱨᱮᱜᱮ᱾ ᱚᱱᱠᱟ ᱜᱮ ᱚᱱᱟ ᱠᱚᱫᱚ ᱵᱚᱱ ᱟᱯᱱᱟᱨ ᱮᱫᱟ, ᱚᱠᱟᱴᱟᱜ ᱵᱟᱭ ᱜᱟᱱᱚᱜ, ᱚᱠᱟᱴᱟᱜ ᱠᱷᱟᱹᱛᱤᱨ ᱛᱮ ᱟᱵᱚ ᱵᱚᱱ ᱫᱷᱚᱝᱥᱚᱜᱼᱟ ᱵᱚᱱ, ᱵᱟᱹᱲᱤᱡᱚᱜ ᱵᱚᱱ, ᱟᱵᱚ ᱵᱚᱱ ᱟᱯᱱᱟᱨ ᱮᱫᱟ᱾ ᱢᱮᱱᱠᱷᱟᱱ ᱚᱠᱟ ᱠᱚ ᱟᱯᱱᱟᱨ ᱫᱚᱨᱠᱟᱨ, ᱪᱮᱫ ᱞᱮᱠᱟ ᱚᱞᱚᱜ ᱯᱟᱲᱦᱟᱜ ᱵᱚᱱ ᱟᱯᱱᱟᱨ ᱫᱚᱨᱠᱟᱨ, ᱱᱚᱣᱟ ᱠᱚᱫᱚ ᱵᱟᱵᱚᱱ ᱟᱯᱱᱟᱨ ᱮᱫᱟ᱾ ᱪᱮᱫ ᱞᱮᱠᱟ ᱱᱤᱛᱚᱜ ᱱᱚᱜᱼᱚᱭ ᱢᱳᱵᱟᱭᱤᱞ ᱡᱚᱛᱚ ᱦᱚᱲᱟᱜ ᱛᱤᱨᱮ ᱢᱮᱱᱟᱜᱼᱟ, AI ᱡᱟᱢᱟᱱᱟ ᱠᱟᱱᱟ, AI ᱡᱟᱢᱟᱱᱟ ᱨᱮ ᱪᱮᱫᱚᱜ ᱫᱚᱨᱠᱟᱨ, ᱚᱱᱟ ᱠᱚᱫᱚ ᱵᱟᱵᱚᱱ ᱪᱮᱫᱚᱜ ᱠᱟᱱᱟ᱾ ᱵᱷᱤᱰᱤᱭᱳ ᱵᱮᱱᱟᱣ ᱨᱮᱭᱟᱜ ᱫᱚᱨᱠᱟᱨ, ᱤᱱᱯᱷᱚᱨᱢᱮᱥᱚᱱ ᱵᱷᱤᱰᱤᱭᱳ, ᱱᱚᱜᱼᱚᱭ ᱨᱤᱞᱥ ᱵᱷᱤᱰᱤᱭᱳ ᱠᱚ ᱵᱮᱱᱟᱣᱟ, ᱰᱟᱱᱥ ᱟᱠᱚ, ᱱᱟᱥᱮᱭᱟᱜ ᱢᱮᱞᱚ ᱢᱟᱪᱚ ᱠᱚ, ᱞᱩᱴᱤ ᱠᱚ ᱦᱟᱱᱛᱮᱭᱟᱠᱚ ᱱᱚᱛᱮᱭᱟᱠᱚ, ᱦᱮᱸ, ᱨᱟᱹᱯᱤᱫ ᱡᱟᱹᱯᱤᱫ ᱠᱟᱛᱮ ᱠᱚ ᱰᱟᱱᱥ ᱟᱠᱚ, ᱟᱨ ᱟᱯᱮ ᱟᱹᱰᱤ ᱟᱸᱴ ᱤᱢᱳᱡᱤ ᱯᱮ ᱠᱳᱞ ᱟᱠᱚᱣᱟ, ᱞᱟᱵᱷ ᱵᱟᱞᱟ ᱤᱢᱳᱡᱤ, ᱮᱠᱫᱚᱢ ᱞᱟᱵᱷ ᱮ ᱠᱚᱭᱚᱜ ᱟᱠᱟᱫ, ᱫᱩᱞᱟᱹᱲ ᱛᱮ ᱠᱚᱭᱚᱜ ᱟᱠᱟᱫ ᱢᱮᱫᱦᱟ, ᱢᱮᱫ ᱠᱩᱴᱤ, ᱚᱱᱠᱟᱱᱟᱜ ᱤᱢᱳᱡᱤ ᱯᱮ ᱠᱳᱞ ᱟᱠᱚᱣᱟ, ᱠᱚᱢᱮᱱᱴ ᱟᱠᱚᱣᱟ ᱯᱮ ᱟᱹᱰᱤ ᱱᱟᱯᱟᱭ ᱱᱟᱯᱟᱭ᱾ ᱢᱮᱱᱠᱷᱟᱱ ᱟᱞᱮ ᱱᱚᱣᱟ ᱤᱱᱯᱷᱚᱨᱢᱮᱥᱚᱱ ᱞᱟᱹᱜᱤᱫ ᱵᱷᱤᱰᱤᱭᱳᱧ ᱵᱮᱱᱟᱣᱟ, ᱤᱧ ᱞᱮᱠᱟᱱ ᱟᱹᱰᱤ ᱜᱟᱱ ᱠᱚᱲᱟ ᱠᱚᱠᱚ ᱵᱮᱱᱟᱣᱟ ᱠᱚ, ᱠᱩᱲᱤ ᱜᱤᱫᱽᱨᱟᱹ ᱦᱚᱸᱠᱚ ᱵᱮᱱᱟᱣ ᱮᱫᱟ ᱱᱮᱛᱟᱨ᱾ ᱛᱚ ᱩᱱᱠᱩ ᱞᱟᱹᱜᱤᱫ ᱫᱚ ᱥᱮᱭᱟᱨ ᱦᱚᱸ ᱵᱟᱝ ᱧᱟᱢᱚᱜᱼᱟ, ᱞᱟᱭᱤᱠ ᱦᱚᱸ ᱵᱟᱝ ᱧᱟᱢᱚᱜᱼᱟ, ᱟᱹᱰᱤ ᱫᱩᱠ ᱞᱮ ᱵᱩᱡᱷᱟᱹᱣᱟ᱾ ᱤᱧ ᱫᱚ ᱟᱹᱰᱤ ᱫᱩᱠ ᱤᱧ ᱵᱩᱡᱷᱟᱹᱣᱟ ᱱᱚᱝᱠᱟ ᱩᱱᱟᱹᱜ ᱠᱚᱥᱴᱚ ᱠᱟᱛᱮ ᱟᱯᱮ ᱞᱟᱹᱜᱤᱫ, ᱟᱯᱮᱭᱟᱜ ᱵᱷᱤᱰᱤᱭᱳ ᱵᱮᱱᱟᱣ ᱞᱟᱹᱜᱤᱫ᱾ ᱱᱚᱣᱟ ᱠᱚ ᱜᱮᱭᱟᱱ ᱞᱟᱹᱜᱤᱫ ᱵᱟᱝ ᱟᱞᱮ ᱟᱹᱰᱤ ᱟᱸᱴ ᱞᱮ ᱠᱷᱟᱴᱟᱣ ᱟᱠᱟᱱᱟ᱾ ᱫᱤᱠᱩᱣᱟᱜ ᱠᱟᱛᱷᱟ ᱨᱚᱲ ᱟᱸᱡᱚᱢ ᱦᱩᱭ ᱟᱠᱟᱱᱟ, ᱫᱤᱠᱩ ᱴᱷᱮᱱ ᱠᱷᱚᱱ ᱨᱳᱦᱮᱫ ᱡᱚᱢ ᱦᱩᱭ ᱟᱠᱟᱱᱟ, ᱮᱜᱮᱨ ᱡᱚᱢ ᱦᱩᱭ ᱟᱠᱟᱱᱟ, ᱛᱟᱨᱯᱚᱨᱮ ᱜᱮ ᱱᱤᱭᱟᱹ ᱠᱚ ᱜᱮᱭᱟᱱ ᱫᱚ ᱧᱟᱢ ᱟᱠᱟᱱᱟ, ᱢᱟᱱᱮ ᱛᱚᱦᱚᱫ ᱛᱚᱦᱚᱫ ᱛᱮ᱾ ᱟᱨ ᱟᱯᱮ ᱟᱹᱰᱤ ᱥᱚᱡᱷᱮ ᱯᱮ ᱧᱟᱢ ᱮᱫᱟ, ᱟᱹᱰᱤ ᱟᱞᱜᱟ ᱛᱮᱯᱮ ᱧᱟᱢ ᱮᱫᱟ ᱡᱮ ᱟᱯᱮ ᱴᱷᱮᱱ ᱢᱳᱵᱟᱭᱤᱞ ᱢᱮᱱᱟᱜᱼᱟ, ᱟᱯᱮ ᱱᱤᱭᱟᱹ ᱤᱱᱯᱷᱚᱨᱢᱮᱥᱚᱱ ᱯᱮ ᱵᱟᱲᱟᱭ ᱮᱫᱟ᱾ ᱟᱨ ᱤᱱᱯᱷᱚᱨᱢᱮᱥᱚᱱ ᱵᱟᱹᱱᱩᱜ ᱠᱷᱟᱹᱛᱤᱨ ᱛᱮᱜᱮ, ᱰᱮᱴᱟ ᱵᱟᱹᱱᱩᱜ ᱠᱷᱟᱹᱛᱤᱨ ᱛᱮᱜᱮ ᱟᱵᱚᱣᱟᱜ ᱥᱚᱢᱟᱡᱽ ᱫᱚ ᱛᱟᱭᱱᱚᱢ ᱨᱮ ᱢᱮᱱᱟᱜᱼᱟ, ᱵᱩᱡᱷᱟᱹᱣ ᱠᱮᱫᱟ ᱯᱮ? ᱛᱚ ᱡᱟᱭᱦᱳᱠ, ᱟᱵᱚ ᱫᱚ ᱱᱚᱜᱼᱚ ᱱᱚᱝᱠᱟᱛᱮ ᱟᱵᱚ ᱫᱚ ᱥᱟᱫᱷᱤᱱ ᱵᱷᱟᱨᱚᱛ ᱫᱤᱥᱚᱢ ᱨᱮᱜᱮ ᱟᱵᱚ ᱥᱟᱫᱷᱤᱱ ᱜᱮ ᱢᱮᱱᱟᱜ ᱵᱚᱱᱟ, ᱚᱫᱷᱤᱠᱟᱨ ᱫᱚ ᱟᱵᱚᱨᱮᱱ ᱜᱟᱨᱡᱮᱱ ᱵᱟᱝ ᱠᱚ ᱮᱢᱟ ᱵᱚᱱ ᱠᱟᱱᱟ᱾ ᱚᱠᱚᱭ ᱜᱟᱨᱡᱮᱱ? ᱚᱠᱚᱭ ᱟᱵᱚ ᱵᱷᱳᱴ ᱛᱮᱵᱚᱱ ᱡᱤᱛᱠᱟᱹᱨ ᱟᱠᱟᱫ ᱠᱚ ᱥᱚᱨᱠᱟᱨ᱾ ᱢᱮᱱᱠᱷᱟᱱ ᱱᱤᱭᱟᱹ ᱵᱷᱤᱰᱤᱭᱳ ᱧᱮᱞ ᱛᱟᱵᱚ ᱯᱮ, ᱟᱨ ᱚᱠᱟᱴᱟᱜ ᱟᱯᱱᱟᱨ ᱫᱚᱨᱠᱟᱨ ᱚᱱᱟ ᱫᱚ ᱟᱯᱱᱟᱨ ᱛᱟᱵᱚ ᱯᱮ, ᱟᱨ ᱚᱠᱟᱴᱟᱜ ᱵᱟᱝ ᱟᱯᱱᱟᱨ ᱫᱚᱨᱠᱟᱨ ᱚᱱᱟ ᱫᱚ ᱟᱞᱚᱯᱮ ᱟᱯᱱᱟᱨ ᱛᱟᱵᱚᱱᱟ᱾ ᱢᱮᱱᱠᱷᱟᱱ ᱥᱮᱭᱟᱨ ᱠᱚ ᱛᱟᱵᱚ ᱯᱮ, ᱮᱴᱟᱜ ᱦᱚᱲ ᱵᱩᱡᱷᱟᱹᱣ ᱦᱚᱪᱚ ᱠᱚ ᱛᱟᱵᱚᱱ ᱯᱮ, ᱵᱟᱲᱟᱭ ᱦᱚᱪᱚ ᱠᱚ ᱛᱟᱵᱚᱱ ᱯᱮ ᱱᱤᱭᱟᱹ ᱵᱷᱤᱰᱤᱭᱳ ᱨᱮᱭᱟᱜ ᱜᱩᱱ ᱢᱟᱱ ᱪᱮᱫ ᱠᱟᱱᱟ, ᱟᱵᱚᱣᱟᱜ ᱥᱮ ᱚᱱᱟ ᱤᱱᱰᱤᱯᱮᱱᱰᱮᱱᱥ ᱪᱮᱫ ᱠᱟᱱᱟ, ᱥᱟᱫᱷᱤᱱ ᱫᱤᱥᱚᱢ ᱨᱮ ᱪᱮᱫ ᱞᱮᱠᱟ ᱢᱮᱱᱟᱜ ᱵᱚᱱᱟ, ᱟᱨ ᱜᱮᱭᱟᱱ ᱵᱟᱲᱟᱭ ᱦᱚᱪᱚ ᱠᱚ ᱛᱟᱵᱚ ᱯᱮ ᱮᱴᱟᱜ ᱦᱚᱲ ᱥᱮᱭᱟᱨ ᱠᱟᱛᱮ᱾ ᱟᱯᱮᱭᱟᱜ ᱯᱷᱮᱥᱵᱩᱠ ᱨᱮᱦᱚᱸ ᱥᱮᱭᱟᱨ ᱛᱟᱵᱚ ᱯᱮ, ᱦᱳᱣᱟᱴᱥᱮᱯ ᱜᱨᱩᱯ ᱠᱚᱨᱮ ᱥᱮᱭᱟᱨ ᱛᱟᱵᱚ ᱯᱮ᱾ ᱢᱟ ᱮᱱᱠᱷᱟᱱ ᱤᱧ ᱜᱮ ᱵᱷᱤᱢ ᱥᱚᱨᱮᱱ᱾